ᱛᱚ ᱡᱚᱦᱟᱨ ᱜᱟᱛᱮ ᱠᱚ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱜᱮ ᱥᱟᱹᱜᱩᱱ ᱫᱟᱨᱟᱢ᱾ ᱛᱚ ᱜᱟᱛᱮ ᱠᱚ, ᱟᱹᱰᱤ ᱢᱚᱡᱽ ᱢᱤᱫᱴᱮᱱ ᱯᱨᱳᱢᱳ ᱵᱷᱤᱰᱤᱭᱳ ᱠᱟᱛᱮ ᱦᱮᱡ ᱥᱮᱴᱮᱨ ᱠᱟᱱᱟ, ᱡᱟᱦᱟᱸ ᱫᱚ ᱟᱹᱰᱤ ᱥᱟᱨᱟ ᱭᱩᱴᱩᱵᱽ ᱪᱮᱱᱮᱞ ᱠᱚ ᱨᱤᱞᱤᱡᱽ ᱛᱟᱵᱚᱱᱟ, ᱥᱟᱶᱛᱮ ᱟᱹᱰᱤ ᱡᱚᱢᱠᱟᱣ ᱜᱮ ᱢᱮᱱᱟᱜᱼᱟ, ᱥᱟᱶᱛᱮ ᱵᱮᱠᱜᱨᱟᱣᱩᱱᱰ ᱠᱚ ᱢᱤᱭᱩᱡᱤᱠ ᱠᱚ ᱛᱤᱱᱟᱹᱜ ᱵᱚᱱ ᱟᱸᱡᱚᱢ ᱠᱮᱫᱟ ᱮᱦᱚᱵ ᱨᱮ, ᱛᱚ ᱚᱱᱠᱟ ᱜᱮ ᱟᱹᱰᱤ ᱢᱚᱡᱽ ᱱᱤᱭᱟᱹ ᱵᱷᱤᱰᱤᱭᱳ ᱨᱮ ᱦᱩᱭ ᱠᱟᱱ ᱛᱟᱵᱚᱱᱟ᱾ ᱛᱚ ᱚᱱᱟᱜᱮ ᱯᱩᱨᱟᱹ ᱰᱤᱴᱮᱞᱥ ᱛᱮ ᱱᱤᱭᱟᱹ ᱨᱮᱧ ᱜᱟᱞᱢᱟᱨᱟᱣ ᱟᱵᱚᱱᱟ ᱥᱮᱧ ᱵᱟᱲᱟᱭ ᱦᱚᱪᱚ ᱵᱚᱱᱟ᱾ ᱛᱚ ᱮᱦᱚᱵ ᱠᱷᱚᱱ ᱢᱩᱪᱟᱹᱫ ᱨᱮ ᱡᱚᱲᱟᱣ ᱟᱨ ᱛᱟᱦᱮᱱ ᱛᱟᱵᱚᱱ ᱯᱮ, ᱪᱮᱫ ᱪᱮᱱᱮᱞ ᱠᱚ ᱨᱤᱞᱤᱡᱽ ᱛᱟᱵᱚᱱᱟ ᱯᱩᱨᱟᱹ ᱰᱤᱴᱮᱞᱥ ᱛᱮ ᱞᱟᱹᱭ ᱥᱚᱫᱚᱨ ᱵᱚᱱᱟ᱾ ᱛᱚ ᱵᱮᱜᱚᱨ ᱵᱟᱝ ᱵᱤᱞᱚᱢ ᱠᱟᱛᱮ ᱚᱱᱟ ᱵᱷᱤᱰᱤᱭᱳ ᱠᱞᱤᱯ ᱵᱚᱱ ᱧᱮᱞ ᱠᱟᱛᱟ ᱵᱚᱱᱟ ᱟᱨ ᱮᱦᱚᱵ ᱠᱷᱚᱱ ᱢᱩᱪᱟᱹᱫ ᱨᱮ ᱡᱚᱲᱟᱣ ᱟᱨ ᱛᱟᱦᱮᱱ ᱛᱟᱵᱚᱱ ᱯᱮ᱾ ᱫᱮᱞᱟ ᱛᱚᱵᱮ ᱱᱟᱥᱮ ᱵᱷᱤᱰᱤᱭᱳ ᱠᱞᱤᱯ ᱵᱚᱱ ᱧᱮᱞ ᱠᱟᱛᱟ ᱵᱚᱱ ᱜᱮ᱾ ᱜᱟᱛᱮ ᱟᱢᱮᱢ ᱥᱮᱴᱮᱨ ᱟᱠᱟᱱ, ᱞᱟ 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 ᱞᱟ᱾ ᱛᱮᱦᱮᱧ ᱧᱤᱫᱟᱹ ᱤᱧ ᱫᱩᱧ ᱠᱩᱠᱢᱩ ᱠᱟᱱ, ᱜᱟᱛᱮ ᱟᱢᱮᱢ ᱥᱮᱴᱮᱨ ᱟᱠᱟᱱ, ᱡᱷᱤᱯᱤᱨ ᱫᱟᱜ ᱛᱮ ᱤᱧ ᱫᱩᱧ ᱞᱚᱦᱚᱫᱚᱜ ᱠᱟᱱ, ᱠᱚᱲᱟᱢ ᱠᱚᱞᱮ ᱨᱤᱧ ᱜᱩᱸᱜᱩᱫ ᱟᱠᱟᱱ, ᱠᱚᱲᱟᱢ ᱠᱚᱞᱮ ᱨᱤᱧ ᱜᱩᱸᱜᱩᱫ ᱟᱠᱟᱱ᱾ ᱦᱟᱭ ᱨᱮ, ᱦᱟᱭ ᱨᱮ ᱠᱩᱲᱤ ᱨᱮ, ᱵᱷᱚᱨᱥᱟ ᱫᱚᱦᱚᱭ ᱢᱮ᱾ ᱛᱚ ᱜᱟᱛᱮ ᱠᱚ, ᱡᱟᱦᱟᱸ ᱮᱦᱚᱵ ᱩᱛᱟᱹᱨ ᱵᱷᱤᱰᱤᱭᱳ ᱠᱞᱤᱯ ᱵᱚᱱ ᱧᱮᱞ ᱠᱮᱫ, ᱡᱟᱦᱟᱸ ᱫᱚ ᱟᱹᱰᱤ ᱡᱚᱢᱠᱟᱣ ᱜᱮ ᱟᱹᱭᱠᱟᱹᱣ ᱮᱱᱟ, ᱢᱚᱱᱮ ᱨᱮᱦᱚᱸ ᱟᱹᱰᱤ ᱢᱚᱱᱮ ᱜᱮ ᱨᱟᱹᱥᱠᱟᱹ ᱜᱮ ᱵᱩᱡᱷᱟᱹᱣ ᱮᱱᱟ᱾ ᱟᱨ ᱚᱱᱠᱟ ᱥᱮᱨᱮᱧ ᱫᱚ ᱟᱹᱰᱤ ᱠᱚᱢ ᱜᱮᱠᱚ ᱵᱮᱱᱟᱣᱟ, ᱥᱟᱶᱛᱮ ᱟᱹᱰᱤ ᱢᱚᱡᱽ ᱜᱮ ᱱᱤᱭᱟᱹ ᱨᱮ ᱰᱤᱡᱮ ᱠᱚᱨᱮ ᱥᱮᱨᱮᱧ ᱞᱮᱱᱠᱷᱟᱱ ᱟᱹᱰᱤ ᱢᱚᱡᱽ ᱜᱮ ᱥᱟᱰᱮᱭᱟ, ᱪᱮᱫᱟᱜ ᱥᱮ ᱰᱩᱦᱩᱜ ᱰᱩᱦᱩᱜ ᱱᱤᱭᱟᱹ ᱨᱮ ᱟᱹᱰᱤ ᱢᱚᱡᱽ ᱞᱩᱜᱩᱫ ᱞᱩᱜᱩᱫ ᱥᱟᱰᱮᱭᱟ, ᱥᱟᱶᱛᱮ ᱮᱱᱮᱡ ᱦᱚᱸ ᱟᱹᱰᱤ ᱢᱚᱡᱽ ᱡᱩᱛᱟᱱᱚᱜᱼᱟ᱾ ᱛᱚ ᱚᱱᱠᱟ ᱜᱮ ᱵᱷᱤᱰᱤᱭᱳ ᱠᱚ ᱵᱮᱱᱟᱣ ᱟᱠᱟᱫ ᱛᱟᱵᱚᱱᱟ, ᱡᱟᱦᱟᱸ ᱫᱚ ᱵᱷᱤᱰᱤᱭᱳ ᱨᱮ ᱧᱩᱛᱩᱢ ᱫᱚᱠᱚ ᱫᱚᱦᱚ ᱠᱟᱫᱟ ᱦᱟᱭᱨᱮ ᱠᱩᱲᱤ ᱨᱮ᱾ ᱛᱚ ᱠᱚᱲᱟᱭ ᱢᱮᱱ ᱦᱚᱪᱚᱭᱮᱫᱟ ᱱᱤᱭᱟᱹ ᱫᱚ ᱠᱩᱲᱤᱭ ᱢᱮᱛᱟᱭ ᱠᱟᱱᱟ, ᱩᱱᱠᱤᱱᱟᱜ ᱫᱩᱞᱟᱹᱲ ᱠᱟᱹᱦᱱᱤ ᱠᱟᱱ ᱛᱟᱹᱠᱤᱱᱟ, ᱚᱱᱟᱛᱮ ᱢᱮᱛᱟᱭ ᱠᱟᱱᱟ ᱦᱟᱭᱨᱮ ᱠᱩᱲᱤ ᱨᱮ᱾ ᱟᱫᱚ ᱪᱮᱫ ᱞᱮᱠᱟ ᱪᱚ ᱚᱱᱠᱟ ᱰᱤᱴᱮᱞᱥ ᱛᱮ ᱞᱟᱹᱭᱟᱭ ᱠᱟᱱ ᱛᱟᱵᱚᱱᱟ᱾ ᱥᱟᱶᱛᱮ ᱥᱤᱝᱜᱟᱨ ᱫᱚ ᱠᱚ ᱛᱟᱦᱮᱱᱟ ᱥᱤᱨᱤ ᱦᱟᱸᱥᱫᱟ ᱥᱟᱶᱛᱮ ᱥᱳᱱᱟᱞᱤ ᱵᱟᱥᱠᱮ, ᱟᱨ ᱞᱤᱨᱤᱠᱥ ᱫᱚ ᱥᱟᱡᱟᱣ ᱠᱟᱫᱟ ᱛᱟᱦᱮᱱᱟ ᱥᱤᱨᱤ ᱦᱟᱸᱥᱫᱟ ᱥᱮᱫ ᱠᱷᱚᱱ ᱜᱮ, ᱟᱨ ᱨᱮᱰᱤᱭᱳ ᱢᱤᱠᱥᱤᱝ ᱠᱟᱫ ᱛᱟᱵᱚᱱᱟ ᱠᱚ ᱯᱚᱨᱚᱢᱡᱤᱛ ᱦᱮᱢᱵᱨᱚᱢ, ᱥᱟᱶᱛᱮ ᱨᱮᱠᱚᱨᱰᱤᱝ ᱦᱚᱪᱚ ᱠᱟᱫᱟ ᱠᱚ ᱰᱤᱡᱮ ᱥᱯᱮᱱ ᱥᱴᱩᱰᱤᱭᱳ ᱥᱮᱫ ᱠᱷᱚᱱ, ᱟᱨ ᱯᱚᱭᱥᱟ ᱴᱟᱠᱟ ᱥᱮ ᱯᱨᱚᱰᱟᱠᱥᱚᱱ ᱫᱚ ᱮᱢ ᱠᱟᱫ ᱛᱟᱵᱚᱱᱟ ᱤᱥᱟᱹ ᱵᱟᱦᱟ ᱚᱯᱷᱤᱥᱤᱭᱟᱞ, ᱟᱨ ᱠᱮᱢᱮᱨᱟ ᱠᱟᱫ ᱛᱟᱦᱮᱱᱟ ᱵᱟᱫᱚᱞ ᱢᱩᱨᱢᱩ ᱥᱟᱶᱛᱮ ᱨᱟᱡᱽ ᱠᱤᱥᱠᱩ, ᱥᱟᱶᱛᱮ ᱮᱰᱤᱴᱤᱝ ᱠᱟᱫ ᱛᱟᱦᱮᱱᱟ ᱥᱟᱵᱨᱟᱱ ᱢᱩᱨᱢᱩ, ᱥᱟᱶᱛᱮ ᱥᱯᱮᱥᱟᱞ thanks ᱨᱮᱫᱚ ᱢᱮᱱᱟᱜ ᱠᱚᱣᱟ ᱚᱞ ᱢᱮᱢᱵᱟᱨᱥ ᱜᱮ, ᱡᱟᱦᱟᱸ ᱫᱚ ᱱᱤᱭᱟᱹ ᱨᱮᱠᱚ ᱯᱩᱨᱟᱹ ᱠᱚ ᱜᱚᱲᱚ ᱥᱚᱯᱚᱦᱚᱫ ᱠᱚ ᱮᱢ ᱠᱟᱱ ᱛᱟᱵᱚᱱᱟ᱾ ᱟᱨ ᱱᱤᱭᱟᱹ ᱨᱮᱫᱚ ᱟᱨᱴᱤᱥᱴ ᱞᱮᱠᱟ ᱫᱚ ᱢᱮᱱᱟᱜ ᱛᱟᱵᱚᱱᱟ ᱟᱨᱮᱞ ᱥᱟᱶᱛᱮ ᱱᱤᱠᱤᱛᱟ ᱵᱮᱥᱨᱟ᱾ ᱛᱚ ᱱᱤᱭᱟᱹ ᱫᱚ ᱟᱹᱰᱤ ᱩᱥᱟᱹᱨᱟ ᱭᱩᱴᱩᱵᱽ ᱪᱮᱱᱮᱞ ᱠᱚ ᱨᱤᱞᱤᱡᱽ ᱛᱟᱵᱚᱱᱟ ᱦᱟᱸᱜ, ᱤᱥᱟᱹ ᱵᱟᱦᱟ ᱚᱯᱷᱤᱥᱤᱭᱟᱞ ᱭᱩᱴᱩᱵᱽ ᱪᱮᱱᱮᱞ ᱨᱮ, ᱡᱟᱦᱟᱸ ᱫᱚ ᱟᱹᱰᱤ ᱡᱚᱢᱠᱟᱣ ᱜᱮ ᱵᱷᱤᱰᱤᱭᱳ ᱦᱤᱡᱩᱜ ᱛᱟᱵᱚᱱᱟ ᱦᱟᱸᱜ᱾ ᱱᱟᱣᱟ ᱫᱚ ᱱᱟᱣᱟ ᱜᱮ, ᱢᱮᱱᱠᱷᱟᱱ ᱟᱹᱰᱤ ᱢᱚᱡᱽ ᱠᱚ ᱢᱮᱦᱱᱚᱛᱮᱫ ᱠᱟᱱ ᱛᱟᱵᱚᱱᱟ᱾ ᱛᱚ I ᱦᱳᱯ ᱱᱤᱭᱟᱹ ᱵᱷᱤᱰᱤᱭᱳ ᱯᱮ ᱠᱩᱥᱤᱭᱟᱜ ᱠᱟᱱ ᱛᱟᱵᱚᱱ ᱜᱮᱭᱟ᱾ ᱛᱚ ᱤᱥᱟᱹ ᱵᱟᱦᱟ ᱚᱯᱷᱤᱥᱤᱭᱟᱞ ᱭᱩᱴᱩᱵᱽ ᱪᱮᱱᱮᱞ ᱦᱚᱸ ᱥᱟᱵᱥᱠᱨᱟᱭᱤᱵ ᱠᱟᱛᱟ ᱵᱚᱱ ᱯᱮ, ᱟᱨ ᱦᱟᱱᱛᱮ ᱱᱟᱛᱮ ᱠᱷᱚᱱ ᱯᱮ ᱦᱮᱡ ᱵᱟᱲᱟᱣ ᱟᱠᱟᱱ ᱠᱷᱟᱱ ᱟᱨ ᱱᱤᱭᱟᱹ ᱯᱨᱳᱢᱳ ᱵᱷᱤᱰᱤᱭᱳ ᱢᱚᱡᱽ ᱯᱮ ᱟᱹᱭᱠᱟᱹᱣ ᱠᱮᱫ ᱠᱷᱟᱱ ᱟᱵᱚᱣᱟᱜ ᱪᱮᱱᱮᱞ ᱦᱚᱸ ᱥᱟᱵᱥᱠᱨᱟᱭᱤᱵ ᱠᱟᱛᱟ ᱵᱚᱱ ᱯᱮ᱾ ᱤᱱᱟᱹ ᱫᱚ ᱡᱟᱹᱥᱛᱤ ᱜᱮ ᱡᱟᱹᱥᱛᱤ ᱱᱚᱝᱠᱟᱱᱟᱜ ᱟᱯᱰᱮᱴ ᱵᱷᱤᱰᱤᱭᱳ ᱯᱮ ᱧᱟᱢ ᱤᱫᱤ ᱛᱟᱵᱚᱱᱟ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱢᱟᱨᱟᱝ ᱜᱮ, ᱧᱟᱯᱟᱢ ᱵᱚᱱ ᱱᱮᱠᱥᱴ ᱵᱷᱤᱰᱤᱭᱳ ᱨᱮ᱾ ᱦᱟᱭ ᱨᱮ, ᱦᱟᱭ ᱨᱮ ᱠᱩᱲᱤ ᱨᱮ, ᱵᱷᱚᱨᱥᱟ ᱫᱚᱦᱚᱭ ᱢᱮ ᱟᱢᱤ᱾ ᱦᱤᱡᱩᱜᱼᱟ᱾